ᱛᱩᱨᱠᱟᱹ ᱵᱚᱭᱦᱟ, ᱦᱟᱱᱮ ᱦᱟᱱᱮ ᱡᱚᱡᱚᱢ ᱛᱤ ᱥᱮᱫ ᱠᱚᱭᱚᱜ ᱢᱮᱥᱮ, ᱪᱤᱞᱤ ᱠᱟᱱᱟᱭᱟ ᱩᱱᱤ ᱫᱚ? ᱫᱷᱩᱨ, ᱡᱟᱦᱟᱱᱤᱡ ᱜᱮ ᱦᱮᱡ ᱦᱚᱪᱚᱣᱟᱱ ᱥᱮ, ᱤᱧ ᱫᱚ ᱵᱟᱹᱧ ᱵᱚᱛᱚᱨ ᱠᱚ ᱛᱟᱦᱮᱱᱟ ᱪᱤᱞᱤ ᱜᱮ᱾ ᱟᱨᱮ ᱴᱩᱨᱠᱟᱹ ᱵᱚᱭᱦᱟ, ᱚᱠᱟ ᱥᱮᱫ ᱮᱢ ᱪᱟᱞᱟᱜᱼᱟ ᱱᱤᱛᱚᱜ ᱫᱚ? ᱚᱱᱟ ᱟᱵᱚᱣᱟᱜ ᱵᱩᱨᱩ ᱥᱮᱫ ᱜᱤᱧ ᱪᱟᱞᱟᱜ ᱠᱟᱱᱟ ᱥᱮᱸᱫᱽᱨᱟ᱾ ᱚ, ᱥᱮᱸᱫᱽᱨᱟᱢ ᱪᱟᱞᱟᱜ ᱠᱟᱱᱟ? ᱟᱢ ᱢᱟᱭᱟ ᱫᱤᱱᱟᱹᱢ ᱜᱤᱧ ᱧᱮᱞ ᱢᱮ, ᱥᱮᱸᱫᱽᱨᱟ ᱜᱮᱢ ᱪᱟᱞᱟᱜ ᱠᱟᱱᱟ, ᱩᱠᱩᱨ ᱪᱤᱞᱤ ᱠᱚᱢ ᱜᱚᱡ ᱟᱹᱜᱩᱭᱮᱫ ᱠᱚᱣᱟ? ᱵᱟᱝ ᱫᱟᱫᱟ, ᱛᱮᱦᱮᱧ ᱫᱚ ᱜᱚᱡ ᱠᱟᱛᱮ ᱜᱤᱧ ᱨᱩᱣᱟᱹᱲᱟ᱾ ᱡᱟᱦᱟᱱ ᱠᱚ ᱵᱟᱝ ᱡᱟᱦᱟᱱ ᱠᱚᱧ ᱜᱚᱡ ᱠᱚ ᱜᱮᱭᱟ᱾ ᱛᱮᱦᱮᱧ ᱫᱚ ᱵᱷᱤᱛᱤᱨ ᱧᱚᱜ ᱥᱮᱧ ᱵᱚᱞᱚᱜᱼᱟ, ᱜᱟᱡᱟᱲ ᱥᱮᱫ᱾ ᱪᱮᱬᱮ ᱠᱚ ᱵᱟᱠᱷᱟᱱ ᱵᱟᱝ ᱠᱚ ᱧᱟᱢᱚᱜ ᱠᱟᱱᱟ᱾ ᱚᱠᱟ ᱵᱷᱤᱛᱤᱨᱮᱢ ᱵᱚᱞᱚᱜᱼᱟ ᱭᱟ? ᱚᱱᱟ ᱟᱵᱚᱣᱟᱜ ᱵᱩᱨᱩ ᱵᱷᱤᱛᱨᱤ ᱧᱚᱜ ᱥᱮᱫ ᱜᱤᱧ ᱵᱚᱞᱚ ᱧᱚᱜᱚᱜᱼᱟ, ᱵᱟᱝᱠᱷᱟᱱ ᱫᱚ ᱛᱮᱦᱮᱧ ᱫᱚ ᱵᱟᱹᱧ ᱨᱩᱣᱟᱹᱲᱟ᱾ ᱡᱟᱦᱟᱱ ᱠᱚ ᱜᱚᱡ ᱠᱟᱛᱮ ᱜᱤᱧ ᱦᱤᱡᱩᱜᱼᱟ ᱛᱮᱦᱮᱧ ᱫᱚ᱾ ᱮᱭᱟ, ᱵᱟᱢ ᱵᱟᱲᱟᱭᱟ? ᱵᱩᱨᱩ ᱵᱷᱤᱛᱨᱤ ᱨᱮ ᱟᱭᱢᱟ ᱞᱮᱠᱟᱱ ᱡᱤᱭᱟᱹᱞᱤ ᱢᱮᱱᱟᱜ ᱠᱚᱣᱟ, ᱵᱟᱢ ᱵᱚᱛᱚᱨᱚᱜ ᱠᱟᱱᱟ? ᱫᱷᱩᱨ, ᱪᱤᱞᱤ ᱡᱤᱭᱟᱹᱞᱤ ᱪᱚ ᱢᱮᱱᱟᱜ ᱠᱚ, ᱤᱧ ᱫᱚ ᱪᱤᱞᱤ ᱦᱚᱸ ᱵᱟᱹᱧ ᱵᱚᱛᱚᱨ ᱠᱚ ᱛᱟᱦᱮᱱᱟ᱾ ᱮᱭᱟ, ᱵᱩᱨᱩ ᱵᱷᱤᱛᱤᱨ ᱨᱮ ᱛᱩᱭᱩ, ᱦᱟᱰᱜᱟᱨ, ᱵᱟᱱᱟ, ᱛᱟᱹᱨᱩᱵ ᱟᱨᱦᱚᱸ ᱟᱭᱢᱟ ᱞᱮᱠᱟᱱ ᱡᱤᱭᱟᱹᱞᱤ ᱢᱮᱱᱟᱜ ᱠᱚᱣᱟ᱾ ᱟᱞᱚᱢ ᱪᱟᱞᱟᱜᱼᱟ ᱵᱷᱤᱛᱤᱨ ᱥᱮᱫ ᱫᱚ, ᱟᱞᱚ ᱜᱮᱢ ᱵᱚᱞᱚᱜᱼᱟ᱾ ᱫᱷᱩᱨ, ᱱᱩᱠᱩ ᱵᱟᱱᱟ, ᱛᱟᱹᱨᱩᱵ, ᱦᱟᱰᱜᱟᱨ, ᱛᱩᱭᱩ, ᱱᱩᱠᱩ ᱫᱚ ᱤᱧ ᱫᱚ ᱮᱠᱟᱞ ᱜᱮ ᱵᱟᱹᱧ ᱵᱚᱛᱚᱨ ᱠᱚᱣᱟ᱾ ᱱᱩᱠᱩ ᱢᱟᱛᱚ ᱤᱧᱟᱹᱜ ᱨᱚᱲ ᱠᱚ ᱟᱸᱡᱚᱢ ᱠᱟᱜ ᱥᱮ ᱚᱠᱟ ᱥᱮᱫ ᱪᱚᱠᱚ ᱫᱟᱹᱲᱟ ᱦᱟᱸᱜ᱾ ᱟᱨ ᱱᱩᱠᱩ ᱤᱧᱤᱧ ᱵᱚᱛᱚᱨ ᱠᱚᱣᱟ? ᱮᱭᱟ, ᱟᱢ ᱢᱟᱛᱚ ᱧᱮᱞ ᱠᱟᱜ ᱢᱮ, ᱜᱮᱜᱮᱨ ᱛᱮᱨᱮ ᱧᱮᱞ ᱛᱮᱦᱚᱸᱢ ᱵᱚᱛᱚᱨᱚᱜᱼᱟ, ᱟᱨ ᱛᱮᱦᱮᱧ ᱫᱚ ᱟᱢ ᱱᱚᱝᱠᱟᱢ ᱢᱮᱱᱮᱜᱼᱟ? ᱪᱮᱫ ᱮᱢ ᱞᱟᱹᱭ ᱫᱟᱭᱟ ᱱᱚᱣᱟ ᱠᱚᱫᱚ ᱟᱢ ᱫᱚ? ᱟᱨᱮ, ᱱᱚᱣᱟ ᱠᱚᱫᱚ ᱪᱮᱫ ᱦᱚᱸ ᱵᱟᱝ ᱠᱟᱱᱟ, ᱤᱧ ᱫᱚ ᱮᱢᱱᱤ ᱜᱮᱭᱟ ᱱᱚᱣᱟ ᱠᱚᱫᱚ᱾ ᱪᱮᱫ ᱜᱮ ᱵᱟᱹᱧ ᱵᱚᱛᱚᱨᱚᱜ ᱛᱟᱦᱮᱱᱟ ᱤᱧ ᱫᱚ᱾ ᱱᱩᱠᱩ ᱦᱟᱰᱜᱟᱨ ᱛᱟᱹᱨᱩᱵ, ᱱᱩᱠᱩ ᱫᱚ ᱮᱠᱟᱞ ᱜᱮ ᱵᱟᱹᱧ ᱵᱚᱛᱚᱨ ᱠᱚᱣᱟ ᱤᱧ ᱫᱚ᱾ ᱟᱨᱮ, ᱠᱚᱲᱟ ᱜᱤᱫᱽᱨᱟᱹ ᱠᱟᱹᱱᱟᱹᱧ ᱭᱟ, ᱠᱚᱲᱟ ᱜᱤᱫᱽᱨᱟᱹ ᱠᱟᱹᱱᱟᱹᱧ᱾ ᱱᱩᱠᱩ ᱦᱟᱰᱜᱟᱨ ᱛᱟᱹᱨᱩᱵ ᱛᱩᱭᱩ ᱯᱩᱥᱤ, ᱱᱩᱠᱩ ᱫᱚ ᱟᱫᱚ ᱤᱧ ᱫᱚ ᱪᱮᱫ ᱞᱟᱹᱜᱤᱫ ᱤᱧ ᱵᱚᱛᱚᱨ ᱠᱚᱣᱟ? ᱱᱩᱠᱩ ᱫᱚ ᱤᱧ ᱫᱚ ᱮᱠᱟᱞ ᱜᱮ ᱵᱟᱹᱧ ᱵᱚᱛᱚᱨ ᱠᱚᱣᱟ᱾ ᱧᱮᱞ ᱢᱮᱥᱮ, ᱛᱮᱦᱮᱧ ᱫᱚ ᱥᱮᱸᱫᱽᱨᱟ ᱠᱟᱛᱮ ᱜᱤᱧ ᱨᱩᱣᱟᱹᱲᱚᱜ ᱠᱟᱱᱟ ᱦᱟᱸᱜ᱾ ᱴᱩᱨᱠᱟᱹ ᱵᱚᱭᱦᱟ, ᱦᱟᱱᱮ ᱦᱟᱱᱮ ᱡᱚᱡᱚᱢ ᱛᱤ ᱥᱮᱫ ᱠᱚᱭᱚᱜ ᱢᱮᱥᱮ, ᱪᱤᱞᱤ ᱠᱟᱱᱟᱭᱟ ᱩᱱᱤ ᱫᱚ? ᱫᱷᱩᱨ, ᱡᱟᱦᱟᱱᱤᱡ ᱜᱮ ᱦᱮᱡ ᱦᱚᱪᱚᱣᱟᱱ ᱥᱮ, ᱤᱧ ᱫᱚ ᱵᱟᱹᱧ ᱵᱚᱛᱚᱨ ᱠᱚ ᱛᱟᱦᱮᱱᱟ ᱪᱤᱞᱤ ᱜᱮ᱾ ᱧᱮᱞ ᱢᱮᱥᱮ᱾ ᱟᱢ ᱫᱚ ᱦᱟᱱᱮ ᱠᱚᱭᱚᱜ ᱢᱮ, ᱦᱤᱡᱩᱜ ᱠᱟᱱᱟᱭ ᱡᱟᱴᱟ ᱠᱩᱞ, ᱧᱮᱞᱮ ᱢᱮ, ᱧᱮᱞᱮ ᱢᱮ, ᱡᱚᱢ ᱢᱮᱭᱟᱭ, ᱫᱟᱹᱲ ᱢᱮᱭᱟ, ᱫᱟᱹᱲ ᱢᱮ, ᱱᱚᱛᱮ ᱜᱮ ᱦᱤᱡᱩᱜ ᱠᱟᱱᱟ᱾ ᱩᱠᱩᱨᱤᱡ, ᱦᱮᱸᱭᱟ, ᱥᱟᱹᱨᱤ ᱜᱮ ᱱᱚᱛᱮ ᱜᱮ ᱦᱤᱡᱩᱜ ᱠᱟᱱᱟ᱾ ᱱᱚᱛᱮ ᱜᱮ ᱦᱤᱡᱩᱜ ᱠᱟᱱᱟ ᱥᱮ ᱪᱮᱫ ᱭᱟ? ᱵᱟᱯᱨᱮ, ᱱᱚᱛᱮ ᱜᱮ ᱦᱤᱡᱩᱜ ᱠᱟᱱ ᱫᱚ ᱱᱩᱭ ᱫᱚ᱾ ᱥᱟᱹᱨᱤ ᱜᱮᱛᱚ ᱱᱚᱛᱮ ᱜᱮ ᱦᱤᱡᱩᱜ ᱠᱟᱱᱟ᱾ ᱵᱟᱯᱨᱮ, ᱧᱤᱨᱟᱜ ᱜᱤᱧ, ᱧᱤᱨᱟᱜ ᱜᱤᱧ᱾ ᱟᱦᱟ, ᱚᱠᱟ ᱥᱮᱧ ᱫᱟᱹᱲᱟ, ᱚᱠᱟ ᱥᱮᱧ ᱫᱟᱹᱲᱟ? ᱟᱦᱟ, ᱱᱚᱛᱮ ᱜᱮ ᱦᱤᱡᱩᱜ ᱠᱟᱱᱟ᱾ ᱵᱟᱯᱨᱮ, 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 ᱪᱟᱞᱟᱣ ᱦᱚᱫ ᱞᱮᱱ ᱜᱤᱧ ᱭᱟ᱾ ᱦᱳ, ᱥᱟᱹᱨᱤ ᱜᱮᱭᱟ, ᱡᱟᱴᱟ ᱠᱩᱞ᱾ ᱟᱨᱮ, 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 ᱴᱩᱨᱠᱟᱹ ᱵᱚᱭᱦᱟ ᱵᱟᱝ ᱠᱟᱱᱟᱭᱟ, ᱡᱟᱴᱟ ᱠᱩᱞ ᱫᱚ ᱵᱟᱝ ᱠᱟᱱᱟᱭᱟ, ᱭᱟ ᱯᱩᱥᱤ ᱠᱟᱱᱟᱭᱟ᱾ ᱭᱟ, ᱱᱩᱭ ᱫᱚ ᱯᱩᱥᱤ ᱠᱟᱱᱟᱭᱟ᱾ ᱭᱟ, ᱯᱩᱥᱤ ᱧᱮᱞᱛᱮᱢ ᱵᱚᱛᱚᱨ ᱟᱠᱟᱱ᱾ ᱭᱟ, ᱟᱨᱮᱢ ᱢᱮᱱᱫᱟ ᱪᱤᱞᱤ ᱦᱚᱸ ᱵᱟᱹᱧ ᱵᱚᱛᱚᱨ ᱠᱚᱣᱟ᱾ ᱭᱟ, ᱯᱩᱥᱤ ᱠᱟᱱᱟᱭᱟ, ᱯᱩᱥᱤ ᱛᱤᱸᱜᱩ ᱞᱮᱱ ᱢᱮ᱾ ᱪᱟᱞᱟᱣ ᱮᱱ ᱜᱮᱭᱟᱭ᱾ ᱦᱟ, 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 ᱪᱟᱵᱟᱭᱮᱱᱟᱹᱧ, ᱪᱟᱵᱟᱭᱮᱱᱟᱹᱧ, ᱪᱟᱵᱟᱭᱮᱱᱟᱹᱧ᱾ ᱳ, ᱫᱟᱹᱲ ᱞᱮᱜᱤᱧ, ᱫᱟᱹᱲ ᱞᱮᱜᱤᱧ᱾ ᱵᱟᱯᱨᱮ, ᱵᱟᱯᱨᱮ, ᱚᱠᱟ ᱥᱮᱫ ᱤᱧ ᱪᱟᱞᱟᱜᱼᱟ? ᱳ ᱦᱳ ᱦᱳ, ᱱᱤᱛ ᱜᱤᱧ ᱪᱟᱵᱟ ᱞᱮᱱᱟ ᱭᱟ᱾ Tell me pretty lies, look me in the face, tell me that you love me.